ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱛᱚ ᱜᱚᱢᱠᱮ ᱠᱚ, ᱱᱤᱛᱚᱜ ᱫᱚ ᱟᱹᱞᱤᱧ ᱞᱤᱧ ᱥᱮᱴᱮᱨ ᱟᱠᱟᱱᱟ ᱱᱚᱣᱟ ᱵᱟᱞᱮᱥᱚᱨ ᱡᱮᱞᱟ ᱨᱮᱱᱟᱜ ᱵᱟᱹᱞᱤᱭᱟᱹᱯᱟᱲ ᱵᱞᱚᱠ ᱠᱚᱥᱟᱯᱷᱚᱲ ᱡᱟᱯᱟᱜ ᱵᱟᱨᱵᱚᱱᱤᱭᱟᱹ ᱟᱹᱛᱩ ᱨᱮ, ᱡᱟᱦᱟᱸ ᱨᱮ ᱱᱚᱰᱮ ᱛᱮᱦᱮᱧ ᱵᱚᱸᱜᱟ ᱵᱩᱨᱩ ᱦᱩᱭᱩᱜ ᱠᱟᱱᱟ᱾ ᱚᱱᱟ ᱴᱷᱟᱶ ᱨᱮ ᱛᱮᱦᱮᱧ ᱟᱹᱞᱤᱧ ᱞᱤᱧ ᱥᱮᱴᱮᱨ ᱟᱠᱟᱱᱟ᱾ ᱛᱚᱵᱮ ᱫᱮᱞᱟ ᱵᱚᱱ ᱚᱸᱰᱮᱱᱟᱜ ᱢᱤᱫ ᱡᱷᱚᱞᱚᱠ ᱵᱚᱱ ᱧᱮᱞ ᱧᱚᱜᱟ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱮᱢ ᱧᱚᱜᱟ᱾ ᱟᱹᱞᱤᱧᱟᱜ ᱩᱯᱨᱩᱢ ᱦᱩᱭᱩᱜ ᱠᱟᱱᱟ ᱨᱚᱜᱷᱩᱱᱟᱛᱷ ᱢᱩᱨᱢᱩ᱾ ᱟᱪᱪᱷᱟ ᱜᱚᱢᱠᱮ, ᱱᱩᱠᱩ ᱱᱚᱰᱮ ᱛᱮᱦᱮᱧ ᱵᱚᱸᱜᱟ ᱠᱚ ᱧᱮᱞᱚᱜ ᱠᱟᱱ ᱫᱚ, ᱱᱩᱠᱩ ᱠᱚᱫᱚ ᱪᱤᱞᱤ ᱵᱚᱸᱜᱟ ᱠᱚᱯᱮ ᱵᱚᱸᱜᱟ ᱟᱠᱚ ᱠᱟᱱ ᱛᱟᱵᱚᱱᱟ? ᱱᱩᱠᱩ ᱫᱚ ᱦᱩᱭᱩᱜ ᱠᱟᱱᱟ ᱠᱚ ᱫᱚᱨᱭᱟ ᱫᱷᱟᱨᱮ ᱨᱮ ᱡᱮᱛᱮ ᱚᱯᱮᱞ ᱞᱮᱱ ᱛᱟᱦᱮᱸ ᱠᱟᱱᱟ ᱠᱤᱱ, ᱩᱱᱠᱤᱱ ᱢᱟᱨᱟᱝ ᱵᱩᱨᱩ ᱜᱩᱨᱩ ᱪᱟᱞᱟᱣ ᱪᱟᱞᱟᱣ ᱛᱮ ᱱᱚᱰᱮ ᱠᱤᱱ ᱛᱟᱺᱜᱤ ᱫᱚᱦᱚᱭᱮᱱᱟ, ᱢᱟᱱᱮ ᱟᱸᱜᱟ ᱧᱟᱢ ᱠᱮᱫ ᱠᱤᱱᱟ ᱱᱚᱰᱮ᱾ ᱛᱮᱬᱩ ᱚᱸᱰᱮ ᱠᱷᱚᱱ ᱜᱮ ᱱᱩᱠᱤᱱ ᱫᱚ ᱢᱤᱫᱴᱮᱱ ᱠᱤᱱ ᱥᱟᱠᱷᱟ ᱞᱮᱠᱟ ᱠᱤᱱ ᱦᱮᱡ ᱮᱱᱟ ᱡᱮ ᱟᱹᱞᱤᱧ ᱡᱮ ᱱᱚᱣᱟ ᱪᱟᱸᱫᱳ ᱨᱮ ᱠᱟᱛᱷᱟ ᱮᱢᱟᱞᱤᱧ ᱯᱮ᱾ ᱟᱫᱚ ᱜᱚᱢᱠᱮ, ᱱᱩᱠᱩ ᱫᱚ ᱛᱤᱱᱟᱹᱜ ᱥᱮᱨᱢᱟ ᱜᱟᱱ ᱦᱩᱭᱩᱜ ᱠᱟᱱᱟ ᱯᱮ ᱵᱚᱸᱜᱟ ᱟᱹᱜᱩ ᱟᱠᱚ? 12-14 ᱵᱚᱨᱥᱚ ᱦᱩᱭᱩᱜᱼᱟ ᱱᱚᱰᱮ᱾ ᱟᱹᱞᱤᱧ ᱜᱮᱞᱤᱧ ᱵᱚᱸᱜᱟ ᱟᱠᱟᱫᱼᱟ᱾ ᱟᱹᱞᱤᱧ ᱱᱚᱰᱮ ᱚᱲᱟᱜ ᱦᱚᱸ ᱵᱟᱝ ᱠᱟᱱ ᱛᱤᱧᱟᱹ, ᱥᱟᱺᱜᱤᱧ ᱨᱮ ᱛᱟᱹᱞᱤᱧ᱾ ᱢᱟᱨᱟᱝ ᱵᱩᱨᱩ ᱡᱟᱦᱮᱨ ᱮᱨᱟ᱾ ᱦᱮᱸ, 14 ᱵᱚᱨᱥᱚ ᱜᱟᱱ ᱞᱤᱧ ᱵᱚᱸᱜᱟᱭᱮᱫᱼᱟ᱾ ᱟᱪᱪᱷᱟ ᱜᱚᱢᱠᱮ, ᱟᱨ ᱟᱵᱚᱣᱟᱜ ᱡᱟᱦᱮᱨ ᱜᱟᱲ ᱠᱚᱫᱚ ᱢᱮᱱᱟᱜ ᱛᱟᱵᱚᱱᱟ ᱥᱮ ᱵᱟᱝ? ᱦᱚᱸ, ᱢᱮᱱᱟᱜᱼᱟ, ᱠᱤᱱᱛᱩ ᱚᱱᱟ ᱜᱟᱲ ᱨᱮᱫᱚ ᱚᱱᱠᱟ ᱫᱚ, ᱱᱚᱝᱠᱟ ᱫᱚ ᱵᱟᱝᱟ, ᱟᱨ ᱢᱤᱫ ᱨᱚᱠᱚᱢ ᱛᱮ, ᱚᱱᱟ ᱫᱚ ᱦᱚᱭᱛᱳ ᱢᱟᱭᱟᱢ ᱠᱚ ᱮᱢᱟᱱ ᱠᱚ ᱤᱫᱤ ᱠᱟᱛᱮ᱾ ᱟᱪᱪᱷᱟ, ᱱᱚᱰᱮ ᱯᱮ ᱵᱚᱸᱜᱟᱭᱮᱫ ᱛᱟᱵᱚᱱ ᱫᱚ, ᱱᱚᱰᱮ ᱫᱚ ᱢᱟᱹᱡᱷᱤ ᱢᱟᱯᱟᱧᱡᱤ ᱠᱚᱫᱚ ᱠᱚ ᱥᱩᱨᱩᱜ ᱠᱟᱱ ᱛᱟᱵᱚᱱᱟ ᱥᱮ ᱵᱟᱝ? ᱦᱮᱸ, ᱦᱚᱸ, ᱟᱹᱰᱤ ᱜᱟᱱ ᱜᱮ, ᱟᱹᱰᱤ ᱜᱟᱱ ᱜᱮ ᱢᱮᱱᱟᱜ ᱠᱚᱣᱟ᱾ ᱢᱟᱹᱡᱷᱤ ᱢᱟᱯᱟᱧᱡᱤ ᱫᱚ ᱟᱹᱰᱤ ᱡᱟᱭᱜᱟ ᱨᱮᱱ ᱜᱮ ᱦᱩᱭᱩᱜ ᱠᱟᱱᱟ ᱠᱚ, ᱱᱚᱰᱮ ᱥᱚᱦᱚᱡᱳᱜᱽ ᱦᱚᱸᱠᱚ ᱮᱢᱮᱫ ᱜᱮᱭᱟ᱾ ᱦᱳᱭ, ᱟᱫᱚ ᱵᱚᱨᱥᱚ ᱠᱚ ᱵᱚᱨᱥᱚ ᱯᱨᱟᱭ ᱟᱵᱚ ᱪᱮᱛᱟᱱ ᱫᱤᱥᱚᱢ ᱠᱚᱨᱮᱱ ᱦᱚᱸ ᱮᱢᱟᱱ ᱠᱚᱨᱮᱱ ᱦᱚᱸ ᱦᱮᱡ ᱠᱟᱛᱮ ᱠᱚ ᱥᱮᱴᱮᱨᱚᱜ ᱠᱟᱱ ᱜᱮᱭᱟ ᱱᱚᱰᱮ᱾ ᱛᱮ ᱡᱟᱦᱳᱠ ᱵᱚᱸᱜᱟ ᱠᱚᱦᱚᱸ ᱠᱚ ᱟᱠᱚ ᱦᱚᱸᱠᱚ ᱮᱢ ᱦᱚᱴᱚ ᱠᱟᱜ ᱠᱟᱱ ᱜᱮᱭᱟ ᱟᱠᱚᱣᱟᱜ ᱠᱩᱥᱤ᱾ ᱜᱚᱢᱠᱮ, ᱛᱤᱱᱟᱹᱜ ᱴᱚᱞᱟ ᱠᱷᱚᱱᱟᱜ ᱢᱟᱹᱡᱷᱤ ᱢᱟᱯᱟᱧᱡᱤ ᱠᱚ ᱦᱤᱡᱩᱜ ᱠᱟᱱᱟ? ᱚᱱᱠᱟ ᱫᱚ ᱦᱟᱸᱜ ᱵᱟᱹᱞᱤᱧ, ᱚᱥᱤᱢ ᱦᱤᱥᱟᱹᱵ ᱜᱮᱠᱚ ᱦᱤᱡᱩᱜ ᱠᱟᱱᱟ᱾ ᱚᱱᱠᱟ ᱫᱚ ᱦᱟᱸᱜ ᱛᱚᱵᱮ 10-20 ᱜᱟᱱ ᱢᱟᱹᱡᱷᱤ ᱦᱟᱲᱟᱢ ᱫᱚᱠᱚ ᱦᱤᱡᱩᱜ ᱠᱟᱱ ᱜᱮᱭᱟ᱾ ᱦᱮᱸ, ᱱᱤᱭᱟᱹ ᱵᱟᱞᱤᱭᱟᱯᱟᱲᱟ ᱵᱞᱚᱠ ᱫᱚ ᱜᱚᱴᱟ ᱢᱚᱭᱩᱨᱵᱷᱚᱸᱡᱽ ᱠᱤᱪᱷᱤ, ᱟᱵᱚ ᱟᱨ ᱦᱟᱱᱛᱮ ᱵᱮᱝᱜᱚᱞ ᱥᱮᱱ ᱠᱤᱪᱷᱤ, ᱩᱱᱠᱩ ᱠᱚᱦᱚᱸ ᱠᱚ ᱛᱤᱭᱳᱜ ᱟᱠᱟᱫᱼᱟ᱾ ᱚᱠᱟ ᱠᱚᱨᱮᱱ ᱜᱚᱢᱠᱮ ᱱᱚᱰᱮ ᱵᱚᱸᱜᱟ ᱵᱩᱨᱩ ᱠᱚ ᱮᱢᱮᱜᱼᱟ ᱱᱚᱰᱮ? ᱱᱚᱣᱟ ᱠᱚᱨᱮᱱ ᱫᱚ ᱜᱚᱴᱟ ᱨᱮᱱ ᱜᱮᱠᱚ ᱮᱢᱮᱜᱼᱟ᱾ ᱚᱠᱟᱨᱤᱧ ᱞᱟᱹᱭ ᱟᱹᱵᱤᱱᱟ ᱢᱤᱫ ᱴᱷᱮᱱ ᱫᱚ? ᱫᱤᱥᱚᱢ ᱵᱟᱦᱨᱮ ᱠᱷᱚᱱᱟᱜ ᱚᱠᱟ ᱠᱷᱚᱱᱟᱜ ᱠᱚ ᱦᱤᱡᱩᱜ ᱠᱟᱱᱟ? ᱫᱤᱥᱚᱢ ᱵᱟᱦᱨᱮ ᱫᱚ ᱠᱚᱞᱤᱠᱚᱛᱟ᱾ ᱠᱚᱞᱤᱠᱚᱛᱟ ᱠᱷᱚᱱᱟᱜ᱾ ᱦᱚᱸ᱾ ᱟᱫᱚ ᱜᱚᱢᱠᱮ, ᱱᱩᱠᱩ ᱵᱚᱸᱜᱟ ᱵᱩᱨᱩ ᱡᱮ ᱱᱟᱜ ᱱᱚᱝᱠᱟ ᱵᱚᱸᱜᱟ ᱵᱩᱨᱩ, ᱛᱚ ᱱᱚᱣᱟ ᱢᱩᱴᱷᱟᱹᱱ ᱫᱚ ᱜᱚᱢᱠᱮ ᱚᱠᱟᱨᱮ, ᱪᱮᱫ ᱞᱮᱠᱟ ᱠᱷᱚᱱᱟᱜ ᱯᱮ ᱧᱟᱢ ᱠᱮᱜᱼᱟ? ᱢᱩᱴᱷᱟᱹᱱ ᱫᱚ ᱪᱮᱫᱟᱜ, ᱢᱟᱱᱮ ᱟᱡᱟᱜ ᱚᱲᱚᱝ ᱤᱭᱟᱹᱛᱮ ᱤᱧᱟᱹᱜ ᱨᱩᱯᱚ ᱧᱮᱞ ᱠᱟᱛᱮ ᱵᱚᱸᱜᱟᱭ ᱯᱮ᱾ ᱩᱱᱠᱤᱱ ᱠᱤᱱ ᱞᱟᱹᱭ ᱠᱮᱜᱼᱟ ᱡᱮ ᱨᱩᱯᱚ ᱧᱮᱞ ᱠᱟᱛᱮ ᱵᱚᱸᱜᱟᱭ ᱯᱮ ᱱᱚᱣᱟ ᱪᱟᱸᱫᱚ ᱨᱮ, ᱡᱮ ᱯᱷᱟᱹᱜᱩᱱ ᱵᱚᱸᱜᱟ ᱥᱮᱥ ᱪᱟᱹᱛ ᱵᱚᱸᱜᱟ ᱵᱚᱞᱚᱱᱟ᱾ ᱦᱮᱸ, ᱢᱟᱱᱮ ᱱᱚᱣᱟ ᱨᱮᱱᱟᱜ ᱨᱩᱯ ᱱᱚᱣᱟ ᱚᱠᱟ ᱨᱩᱯᱮ ᱫᱚᱨᱥᱟᱣᱮᱫᱼᱟ ᱱᱤᱛᱚᱜ, ᱱᱚᱣᱟ ᱞᱮ ᱨᱩᱯᱚ ᱟᱠᱟᱫ ᱫᱚ, ᱚᱱᱟ ᱨᱩᱯ ᱛᱮᱞᱮ ᱵᱚᱸᱜᱟᱭᱟ᱾ ᱱᱚᱣᱟ ᱨᱩᱯ ᱨᱮᱱᱟᱜ ᱪᱮᱫ ᱞᱮᱠᱟ ᱛᱮᱯᱮ ᱚᱲᱚᱝ, ᱪᱮᱫ ᱞᱮᱠᱟ ᱛᱮᱯᱮ ᱟᱹᱜᱩ ᱠᱮᱜᱼᱟ? ᱚᱲᱚᱝ ᱫᱚ ᱢᱤᱫᱴᱟᱝ ᱠᱟᱛᱷᱟ ᱦᱩᱭᱩᱜ ᱠᱟᱱᱟ, ᱵᱷᱚᱠᱛᱤᱨ ᱵᱷᱚᱜᱚᱵᱟᱱ᱾ ᱥᱟᱦᱟ ᱵᱷᱚᱨᱥᱟ ᱡᱩᱫᱤ ᱮᱢᱟ, ᱩᱱᱤ ᱞᱟᱹᱭᱟ ᱡᱮ ᱱᱚᱣᱟ ᱚᱲᱚᱝ ᱛᱮ, ᱱᱚᱣᱟ ᱚᱲᱚᱝ ᱛᱮᱜᱮ ᱤᱧ ᱫᱚ ᱥᱮᱵᱟᱭ᱾ ᱟᱪᱪᱷᱟ ᱜᱚᱢᱠᱮ, ᱛᱚ ᱱᱟᱦᱟᱜ ᱟᱨ ᱢᱤᱫᱴᱟᱝ ᱠᱟᱛᱷᱟ ᱞᱤᱧ ᱞᱟᱹᱭᱟ, ᱱᱩᱠᱩ ᱢᱟ ᱱᱟᱦᱟᱜ ᱛᱮᱦᱮᱧ ᱵᱚᱱ ᱵᱚᱸᱜᱟ ᱟᱠᱚ ᱠᱟᱱᱟ᱾ ᱦᱚᱸ᱾ ᱛᱚ ᱱᱤᱭᱟᱹ ᱛᱟᱭᱚᱢ ᱱᱩᱠᱩ ᱫᱚ ᱱᱚᱝᱠᱟ ᱜᱮᱵᱚᱱ ᱫᱚᱦᱚ ᱠᱚᱣᱟ ᱥᱮ ᱱᱩᱠᱩ ᱵᱟᱝ, ᱵᱷᱟᱥᱟᱜᱼᱟ, ᱵᱷᱟᱥᱟᱜᱼᱟ, ᱵᱷᱟᱥᱟᱜᱼᱟ᱾ ᱱᱩᱠᱩ ᱫᱚᱠᱚ ᱵᱷᱟᱥᱟᱜᱼᱟ᱾ ᱛᱟᱦᱮᱱ ᱫᱚ ᱱᱩᱠᱩ ᱫᱚ ᱠᱚ ᱵᱷᱟᱥᱟᱜᱼᱟ᱾ ᱛᱟᱦᱮᱸ ᱫᱚ, ᱜᱚᱢᱠᱮ ᱠᱚ ᱞᱟᱹᱭᱟ, ᱟᱵᱚ ᱡᱟᱦᱟᱸ ᱟᱹᱫᱤᱵᱟᱹᱥᱤ ᱨᱮᱱ ᱵᱚᱸᱜᱟ ᱠᱚᱫᱚ ᱵᱟᱵᱚᱱ ᱵᱷᱟᱥᱟᱣ ᱠᱚᱣᱟ᱾ ᱵᱟᱝ, ᱟᱵᱚ ᱫᱚ ᱵᱟᱵᱚᱱ ᱢᱮᱛᱟ ᱠᱚᱣᱟ᱾ ᱟᱨ ᱢᱩᱨᱛᱤ ᱵᱚᱱ ᱤᱭᱟᱹ ᱠᱟᱛᱮ ᱵᱟᱵᱚᱱ ᱵᱚᱸᱜᱟ ᱠᱚᱣᱟ᱾ ᱵᱚᱸᱜᱟ ᱟᱠᱟᱫ ᱠᱚᱣᱟ ᱵᱚᱱ ᱡᱟᱦᱮᱨ ᱜᱟᱲ ᱨᱮ᱾ ᱦᱳᱭ, ᱵᱟᱵᱚᱱ ᱵᱚᱸᱜᱟ ᱟᱠᱟᱫ᱾ ᱵᱟᱵᱚᱱ ᱵᱚᱸᱜᱟ ᱟᱠᱟᱫ᱾ ᱱᱚᱣᱟ ᱫᱚ ᱚᱱᱮ ᱚᱱᱠᱟ ᱚᱵᱚᱛᱟᱨ ᱤᱫᱤ ᱠᱟᱛᱮ ᱱᱚᱣᱟ ᱫᱚ ᱦᱟᱸᱜ ᱵᱚᱸᱜᱟᱜ ᱠᱟᱱᱟ, ᱵᱟᱠᱷᱟᱱ ᱫᱚ ᱵᱟᱝᱟ᱾ ᱚᱵᱚᱥᱥᱚ ᱱᱮᱰᱮ ᱜᱮ ᱦᱟᱸᱜ ᱵᱚᱸᱜᱟᱜ ᱠᱟᱱᱟ, ᱫᱤᱨᱜᱷᱚ 12-14 ᱵᱚᱨᱥᱚ ᱫᱚ ᱦᱟᱸᱜ ᱵᱚᱸᱜᱟᱜ ᱠᱟᱱᱟ᱾ ᱟᱨ ᱚᱱᱱᱚ ᱡᱟᱭᱜᱟ ᱠᱚᱨᱮ ᱫᱚ ᱯᱷᱟᱨᱟᱠ ᱨᱮ ᱚᱠᱟ ᱥᱮᱫ ᱨᱮ ᱢᱟᱨᱟᱝ ᱢᱚᱱᱛᱨᱤ ᱦᱟᱱᱟ ᱥᱟᱦᱟ ᱥᱮᱱ ᱨᱮ ᱢᱤᱫᱴᱮᱱ ᱠᱚ ᱵᱚᱸᱜᱟᱭᱮᱫᱼᱟ᱾ ᱡᱮᱢᱚᱱ ᱩᱱᱤ ᱜᱚᱢᱠᱮ ᱢᱤᱫᱴᱮᱱ ᱦᱮᱡ ᱞᱮᱱ ᱛᱟᱦᱮᱸ ᱠᱟᱱᱟ, ᱪᱤᱞᱤ ᱨᱟᱢᱪᱚᱸᱫᱽᱨᱚ ᱠᱤᱥᱠᱩ ᱥᱮ ᱪᱤᱞᱤ, ᱩᱱᱤ ᱢᱤᱫ ᱫᱷᱟᱣ ᱮ ᱞᱟᱹᱭ ᱞᱮᱫᱼᱟ, ᱟᱫᱚ ᱩᱱᱠᱩ ᱫᱚᱥᱨᱟ ᱵᱟᱭ ᱦᱮᱡ ᱟᱠᱟᱱᱟ, ᱵᱟᱹᱞᱤᱧ ᱞᱟᱹᱭ ᱫᱟᱲᱮᱭᱟᱜ ᱠᱟᱱᱟ᱾ ᱛᱟᱨᱯᱚᱨᱮ ᱞᱚᱠᱷᱨᱟᱡᱽ ᱥᱮᱫ ᱨᱮᱱ ᱢᱤᱫᱴᱮᱱ ᱦᱮᱡ ᱞᱮᱱ ᱛᱟᱵᱚᱱᱟ ᱜᱚᱢᱠᱮ ᱜᱮ, ᱩᱱᱤ ᱫᱚ ᱦᱮᱡ ᱠᱟᱛᱮ ᱱᱚᱰᱮ ᱡᱮᱦᱳ ᱟᱡ ᱦᱚᱸᱭ ᱥᱮᱞᱮᱫ ᱞᱮᱜᱼᱟ, ᱟᱨ ᱟᱡ ᱥᱟᱶᱨᱮ ᱟᱨ ᱚᱠᱚᱭ ᱠᱚᱪᱚ ᱠᱚ ᱵᱚᱸᱜᱟ ᱞᱮᱫ ᱛᱟᱦᱮᱸ ᱠᱟᱱᱟ ᱱᱚᱰᱮ᱾ ᱟᱹᱞᱤᱧ ᱩᱱ ᱡᱚᱦᱚᱜ ᱫᱚ ᱱᱚᱰᱮ ᱵᱟᱹᱞᱤᱧ ᱵᱚᱸᱜᱟ ᱟᱠᱟᱫᱼᱟ᱾ ᱩᱱ ᱡᱚᱦᱚᱜ ᱩᱱᱤ ᱞᱟᱹᱭ ᱠᱮᱜᱼᱟ ᱡᱮ ᱵᱟᱝ, ᱱᱚᱝᱠᱟ ᱱᱚᱝᱠᱟ ᱱᱩᱠᱤᱱ ᱢᱟᱨᱟᱝ ᱵᱩᱨᱩ ᱛᱟᱹᱠᱤᱱ ᱢᱤᱫᱴᱟᱝ ᱠᱷᱟᱲᱭᱟ ᱨᱩᱢ ᱠᱟᱛᱮ ᱥᱮᱱᱟᱭ ᱟᱹᱞᱤᱧ ᱚᱲᱟᱜ ᱛᱮ᱾ ᱱᱩᱠᱩ ᱡᱮᱛᱮ ᱱᱚᱰᱮ ᱠᱚ ᱵᱚᱸᱜᱟ ᱠᱮᱭᱟ, ᱚᱠᱟ ᱠᱚᱪᱚ ᱵᱟᱠᱚ ᱛᱤᱭᱳᱜ ᱞᱮᱜᱼᱟ ᱥᱮ ᱠᱚ ᱪᱤᱠᱟᱹ ᱞᱮᱜᱼᱟ, ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ᱾ ᱩᱱᱤ ᱢᱮᱱ ᱠᱮᱫᱟ ᱡᱮ ᱟᱢ ᱱᱤᱦᱟᱹᱛᱤ ᱪᱟᱞᱟᱣ ᱠᱟᱛᱮ ᱚᱸᱰᱮᱢ ᱮᱢ ᱦᱚᱴᱚᱣᱟᱹᱧᱟ᱾ ᱱᱚᱰᱮ ᱠᱷᱚᱱ ᱛᱟᱨᱯᱚᱨᱮ ᱱᱩᱠᱩ ᱦᱚᱸᱠᱚ ᱪᱟᱞᱟᱣᱮᱱᱟ᱾ ᱤᱧ ᱵᱟᱹᱧ ᱞᱟᱹᱭ ᱟᱠᱟᱫ ᱠᱚ ᱞᱟᱹᱭ ᱡᱮ ᱤᱧ ᱴᱷᱮᱱ ᱜᱮ, ᱤᱧ ᱜᱮ ᱢᱤᱱᱟᱹᱧᱟ ᱢᱮᱱᱛᱮ, ᱚᱱᱠᱟ ᱦᱚᱸ ᱵᱟᱝ ᱠᱟᱱᱟ᱾ ᱛᱟᱹᱦᱩ ᱟᱠᱚ ᱠᱚ ᱪᱟᱞᱟᱣᱮᱱ ᱛᱮ ᱤᱧ ᱥᱮᱨᱢᱟ ᱠᱷᱚᱱᱤᱧ ᱵᱚᱸᱜᱟ᱾ ᱟᱪᱪᱷᱟ ᱜᱚᱢᱠᱮ, ᱱᱚᱰᱮ ᱫᱚ ᱟᱫᱚ ᱱᱩᱠᱩ ᱫᱚ ᱪᱮᱫ ᱠᱚᱵᱚᱱ ᱵᱚᱸᱜᱟ ᱟᱠᱚᱣᱟ? ᱵᱷᱩᱜᱚ ᱨᱟᱜᱚ ᱜᱮ, ᱟᱫᱚ ᱡᱟᱦᱟᱱᱟᱜ ᱫᱚ ᱵᱟᱝᱟ᱾ ᱵᱷᱩᱜᱚ ᱨᱟᱜᱚ᱾ ᱦᱮᱸ, ᱵᱷᱩᱜᱚ ᱨᱟᱜᱚ ᱜᱮ, ᱟᱨ ᱡᱟᱦᱟᱱᱟᱜ ᱠᱚᱫᱚ ᱵᱟᱝᱟ᱾ ᱦᱳᱭ, ᱟᱫᱚ ᱱᱟᱜ ᱟᱵᱚᱨᱮᱱ ᱵᱚᱸᱜᱟ ᱵᱩᱨᱩ ᱠᱚᱢᱟ ᱠᱚ ᱞᱟᱹᱭᱟ ᱥᱤᱢ ᱠᱚ, ᱢᱮᱨᱚᱢ ᱠᱚ᱾ ᱦᱮᱸ, ᱟᱵᱚᱨᱮᱱ ᱫᱚ ᱚᱱᱟ ᱫᱚ ᱚᱱᱟ ᱚᱵᱚᱛᱟᱨ ᱨᱮ, ᱚᱱᱟ ᱥᱮᱫ ᱤᱭᱟᱹ ᱨᱮ, ᱚᱲᱚᱝ ᱨᱮ᱾ ᱛᱚ ᱱᱚᱰᱮ ᱱᱟᱦᱟᱜ ᱟᱹᱵᱤᱱ ᱫᱷᱚᱨᱚ ᱡᱮ ᱱᱚᱰᱮ ᱵᱤᱱ ᱵᱚᱸᱜᱟᱭᱟ, ᱛᱚ ᱚᱠᱚᱭ ᱱᱟᱦᱟᱜ ᱚᱱᱠᱟ ᱞᱟᱹᱭᱟᱫ ᱵᱤᱱᱟ ᱡᱮ ᱵᱟᱝᱟ ᱟᱹᱵᱤᱱ ᱜᱮ ᱵᱚᱸᱜᱟᱭ ᱵᱤᱱ ᱢᱮᱱᱛᱮ? ᱚᱠᱟᱨᱮ? ᱱᱚᱰᱮ ᱱᱟᱦᱟᱜ᱾ ᱱᱚᱰᱮ ᱫᱚ ᱟᱡ ᱜᱮ ᱞᱟᱹᱭ, ᱥᱟᱠᱷᱟ ᱠᱟᱛᱮ ᱟᱡ ᱜᱮ ᱞᱟᱹᱭ ᱠᱟᱜᱼᱟ᱾ ᱟᱡ ᱜᱮ ᱱᱟᱦᱟᱜ ᱞᱟᱹᱭ᱾ ᱦᱮᱸ, ᱢᱤᱫᱴᱟᱝ ᱠᱷᱟᱲᱭᱟ ᱨᱩᱢ ᱞᱮᱱᱟ, ᱩᱱᱤ ᱨᱩᱢ ᱠᱟᱛᱮ ᱪᱟᱞᱟᱣ ᱮᱱᱟ ᱚᱲᱟᱜ ᱛᱮ᱾ ᱟᱫᱚᱧ ᱢᱮᱛᱟᱭ ᱠᱟᱱᱟ, "ᱫᱮᱠᱷᱚ, ᱨᱮᱸᱜᱮᱡ ᱦᱚᱲ ᱠᱟᱹᱱᱟᱹᱧ, ᱤᱧ ᱫᱚ ᱵᱟᱹᱧ ᱫᱚᱦᱚ ᱫᱟᱲᱮᱭᱟᱢᱟ ᱟᱨ ᱵᱟᱹᱧ ᱟᱹᱥᱩᱞ ᱫᱟᱲᱮᱭᱟᱢᱟ, ᱵᱟᱹᱧ ᱮᱢ ᱫᱟᱲᱮᱭᱟᱢᱟ, ᱨᱮᱸᱜᱮᱡ ᱦᱚᱲ ᱚᱠᱟᱨᱤᱧ ᱧᱟᱢᱟ?" ᱟᱨ ᱮᱠ ᱨᱮ ᱱᱟᱭᱠᱮ ᱦᱩᱭᱩᱜ ᱠᱟᱹᱱᱟᱹᱧ, ᱯᱟᱹᱦᱤᱞ ᱯᱨᱟᱭ ᱵᱟᱹᱧ ᱴᱷᱤᱠᱟᱹᱭᱟ, ᱩᱱ ᱡᱚᱦᱚᱜ ᱠᱷᱚᱱᱤᱧ ᱵᱚᱸᱜᱟ ᱟᱠᱟᱫ ᱟᱞᱮᱭᱟᱜ ᱡᱟᱦᱮᱨ ᱨᱮ, ᱟᱞᱮ ᱫᱚ ᱰᱤᱜᱽᱨᱤ ᱯᱟᱹᱦᱤ ᱚᱲᱟᱜ ᱛᱤᱧ ᱤᱧᱟᱹᱜ᱾ ᱦᱳᱭ, ᱚᱸᱰᱮ ᱠᱷᱚᱱᱤᱧ ᱵᱚᱸᱜᱟ ᱟᱹᱜᱩ ᱟᱠᱟᱫᱼᱟ, ᱵᱟᱹᱧ ᱴᱷᱤᱠᱟᱹᱭᱟ ᱤᱧ, ᱜᱚᱲᱚᱢ ᱦᱟᱲᱟᱢ ᱛᱮᱠᱚ ᱞᱟᱹᱭᱟ᱾ ᱛᱚ ᱟᱸᱡᱚᱢᱚᱜ ᱠᱟᱱᱟ ᱱᱚᱣᱟ ᱚᱠᱟ ᱡᱤᱢᱦᱟᱹ ᱜᱟᱹᱰᱭᱟᱹ ᱨᱮ ᱚᱠᱟᱨᱮ ᱚᱞ ᱪᱤᱠᱤ ᱟᱥᱲᱟ ᱞᱟᱹᱜᱤᱫ ᱛᱟᱦᱮᱸ ᱞᱮᱱᱟ? ᱟᱞᱮ ᱰᱤᱜᱽᱨᱤ ᱯᱟᱹᱦᱤ ᱨᱮᱜᱮ ᱢᱮᱱᱟᱜᱼᱟ ᱚᱞ ᱪᱤᱠᱤ ᱟᱥᱲᱟ ᱫᱚ, ᱫᱟᱹᱠᱷᱤᱱ ᱢᱩᱨᱢᱩ ᱚᱠᱟᱭ ᱠᱚᱨᱟᱣ ᱟᱠᱟᱫᱼᱟ, ᱟᱞᱮ ᱚᱸᱰᱮ ᱜᱮ ᱢᱮᱱᱟᱜᱼᱟ᱾ ᱛᱚ ᱢᱟᱲᱟᱝ ᱱᱚᱰᱮ ᱚᱠᱟᱨᱮ ᱛᱟᱦᱮᱸ ᱞᱮᱱᱟ ᱯᱟᱨᱟ ᱠᱩᱞᱦᱤ ᱱᱚᱛᱮ ᱨᱮ? ᱦᱮᱸ, ᱱᱚᱰᱮ ᱦᱚᱸ ᱛᱟᱦᱮᱸ ᱠᱟᱱ ᱜᱮᱭᱟ, ᱱᱚᱜᱼᱚᱭ ᱱᱤᱭᱟᱹ ᱴᱚᱞᱟ, ᱱᱤᱭᱟᱹ ᱵᱟᱨᱚᱢᱩᱱᱤᱭᱟᱹ ᱨᱮᱜᱮ᱾ ᱱᱤᱭᱟᱹ ᱵᱟᱨᱚᱢᱩᱱᱤᱭᱟᱹ᱾ ᱯᱨᱚᱛᱷᱚᱢ ᱫᱚ ᱱᱚᱰᱮ᱾ ᱟᱹᱰᱤ ᱥᱟᱨᱦᱟᱣ᱾ ᱦᱮᱸ, ᱦᱮᱸ᱾ ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ ᱵᱤᱴᱤ, ᱟᱢᱟᱜ ᱩᱯᱨᱩᱢ ᱠᱟᱹᱴᱤᱡ ᱞᱟᱹᱭ ᱧᱚᱜ ᱢᱮ᱾ ᱟᱹᱞᱤᱧᱟᱜ ᱩᱯᱨᱩᱢ ᱦᱩᱭᱩᱜ ᱠᱟᱱᱟ ᱥᱚᱞᱢᱟ ᱢᱟᱨᱟᱱᱰᱤ᱾ ᱟᱪᱪᱷᱟ ᱵᱤᱴᱤ, ᱛᱮᱦᱮᱧ ᱱᱚᱰᱮ ᱱᱩᱠᱩ ᱫᱚ ᱪᱤᱞᱤ ᱵᱚᱸᱜᱟ ᱠᱚᱯᱮ ᱵᱚᱸᱜᱟ ᱟᱠᱚ ᱠᱟᱱᱟ? ᱢᱟᱨᱟᱝ ᱵᱩᱨᱩ ᱡᱟᱦᱮᱨ ᱟᱭᱳ ᱠᱚᱞᱮ ᱵᱚᱸᱜᱟ ᱟᱠᱚ ᱠᱟᱱᱟ᱾ ᱟᱫᱚ ᱱᱚᱰᱮ ᱫᱚ ᱛᱤᱱᱟᱹᱜ ᱥᱮᱨᱢᱟ ᱠᱷᱚᱱ ᱯᱮ ᱵᱚᱸᱜᱟ ᱟᱹᱜᱩᱭᱮᱫ ᱛᱟᱵᱚᱱᱟ? 10-12 ᱵᱚᱨᱥᱚ ᱜᱟᱱ ᱦᱩᱭᱩᱜ ᱠᱟᱱᱟ ᱵᱚᱸᱜᱟ ᱟᱹᱜᱩᱭᱮᱫᱼᱟ ᱞᱮ᱾ ᱛᱤᱥ ᱠᱷᱚᱱᱟᱜ ᱵᱤᱱ ᱵᱟᱨ ᱠᱟᱜᱼᱟ ᱱᱚᱰᱮ? ᱛᱮᱦᱮᱧ ᱢᱮᱥᱟ ᱵᱟᱨᱥᱤᱧ ᱦᱩᱭᱩᱜ ᱠᱟᱱᱟ, ᱵᱟᱨᱚ ᱠᱟᱜᱼᱟ ᱞᱤᱧ ᱦᱚᱞᱟ ᱠᱷᱚᱱᱟᱜ᱾ ᱡᱚᱢ ᱧᱩ ᱫᱚ ᱪᱮᱫ ᱦᱚᱸ ᱵᱟᱝ? ᱡᱚᱢ ᱧᱩ ᱫᱚ ᱤᱱᱠᱟᱹ ᱥᱟᱵᱩ ᱫᱟᱜ ᱠᱚᱞᱤᱧ ᱧᱩ ᱵᱟᱲᱟᱭᱮᱫᱼᱟ᱾ ᱟᱨ ᱵᱚᱸᱜᱟ ᱵᱩᱨᱩ ᱱᱚᱰᱮ ᱡᱚᱦᱟᱨ ᱠᱟᱛᱮ ᱪᱮᱫ ᱠᱚ ᱚᱱᱠᱟ ᱵᱤᱱ ᱧᱟᱢᱮᱜᱼᱟ ᱯᱨᱚᱛᱤᱠᱟᱨ, ᱩᱯᱚᱠᱟᱨ ᱠᱚ? ᱪᱮᱫ ᱜᱮ ᱠᱷᱚᱡᱚᱜᱼᱟ, ᱟᱞᱮ ᱢᱟᱞᱮ ᱵᱷᱟᱹᱵᱤ ᱡᱷᱚᱛᱚᱱᱟᱜ ᱜᱮ ᱱᱚᱰᱮ ᱧᱟᱢᱚᱜᱼᱟ᱾ ᱪᱮᱫ ᱜᱮ ᱢᱚᱱᱮᱨ ᱵᱷᱚᱠᱛᱚ, ᱡᱟ ᱠᱚ ᱞᱟᱹᱭᱟ, ᱢᱚᱱᱮᱨ ᱵᱷᱚᱠᱛᱚ ᱛᱟᱦᱮᱸ ᱞᱮᱱᱠᱷᱟᱱ ᱡᱷᱚᱛᱚᱱᱟᱜ ᱜᱮ ᱧᱟᱢᱚᱜᱼᱟ᱾ ᱪᱮᱫ ᱠᱚᱵᱤᱱ ᱧᱟᱢ ᱟᱠᱟᱫ ᱞᱟᱹᱭ ᱵᱤᱱ? ᱧᱟᱢ ᱫᱚ ᱢᱤᱫᱴᱤᱡ ᱞᱤᱧ ᱢᱟᱱᱥᱤᱠ ᱞᱮᱫ ᱛᱟᱦᱮᱱᱟ ᱛᱚ, ᱮᱠᱡᱟᱢ ᱠᱷᱟᱹᱛᱤᱨ, ᱢᱟᱱᱮ ᱯᱚᱨᱤᱠᱠᱷᱟ ᱫᱚᱞᱤᱧ ᱢᱟᱱᱥᱤᱠ ᱞᱮᱫ ᱛᱟᱦᱮᱱᱟ, ᱡᱮ ᱚᱱᱟ ᱥᱚᱯᱷᱚᱞ ᱠᱟᱱ ᱛᱟᱹᱞᱤᱧᱟ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱚᱢᱮᱥ ᱪᱚᱱᱫᱨᱚ ᱢᱟᱨᱰᱤ, ᱟᱹᱛᱩ ᱵᱟᱲᱮᱯᱟᱹᱦᱤ᱾ ᱟᱪᱪᱷᱟ ᱜᱚᱢᱠᱮ, ᱛᱮᱦᱮᱧ ᱱᱚᱰᱮ ᱱᱩᱠᱩ ᱵᱚᱸᱜᱟ ᱵᱩᱨᱩ ᱠᱚᱠᱚ ᱧᱮᱞᱚᱜ ᱠᱟᱱ ᱛᱟᱵᱚᱱ ᱫᱚ, ᱱᱩᱠᱩ ᱠᱚᱫᱚ ᱪᱤᱞᱤ ᱵᱚᱸᱜᱟ ᱵᱩᱨᱩ ᱠᱚᱯᱮ ᱵᱚᱸᱜᱟ ᱟᱠᱚ ᱠᱟᱱᱟ? ᱱᱩᱠᱩ ᱫᱚ ᱟᱞᱮ ᱢᱟᱨᱟᱝ ᱵᱩᱨᱩ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ᱾ ᱟᱫᱚ ᱜᱚᱢᱠᱮ, ᱱᱟᱦᱟᱜ ᱟᱵᱚᱨᱮᱱ ᱢᱟ ᱞᱟᱹᱭᱟᱠᱚ ᱵᱚᱸᱜᱟ ᱵᱩᱨᱩ ᱠᱚᱣᱟᱜ ᱢᱩᱴᱷᱟᱹᱱ ᱥᱮ ᱱᱚᱝᱠᱟ ᱵᱮᱱᱟᱣ ᱵᱚᱸᱜᱟ ᱢᱟ ᱟᱵᱚ ᱢᱟ ᱛᱤᱥ ᱦᱚᱸ ᱵᱟᱵᱚᱱ ᱵᱚᱸᱜᱟ ᱟᱠᱚᱣᱟ᱾ ᱢᱮᱱᱠᱷᱟᱱ ᱱᱩᱠᱩ ᱠᱚᱫᱚ ᱚᱠᱚᱭ ᱞᱟᱹᱭᱟᱫ ᱯᱮ ᱛᱮ ᱛᱮᱦᱮᱧ ᱱᱚᱝᱠᱟ ᱛᱮᱦᱮᱧ ᱯᱮ ᱵᱚᱸᱜᱟ ᱟᱠᱚᱣᱟ? ᱡᱟᱭᱦᱳᱠ, ᱟᱞᱮ ᱠᱚ ᱢᱟ ᱚᱱᱟ ᱠᱚᱢᱟ ᱵᱟᱞᱮ ᱧᱮᱞ ᱞᱮᱫ ᱛᱟᱦᱮᱸᱫ᱾ ᱡᱟᱭᱦᱳᱠ, ᱟᱞᱮ ᱨᱮᱱ ᱦᱟᱯᱲᱟᱢ ᱠᱚ ᱱᱚᱣᱟ ᱵᱚᱸᱜᱟ ᱵᱩᱨᱩ ᱠᱚ ᱠᱚ ᱫᱚᱦᱚ ᱟᱠᱟᱫᱼᱟ᱾ ᱛᱚ ᱩᱱᱠᱩ ᱠᱚ ᱧᱮᱞ ᱵᱟᱲᱟ ᱠᱟᱛᱮ ᱜᱮ ᱟᱞᱮ ᱫᱚ ᱱᱚᱣᱟ ᱵᱚᱸᱜᱟ ᱚᱱᱠᱟ ᱜᱮᱞᱮ ᱫᱚᱦᱚ ᱟᱠᱟᱫᱼᱟ, ᱡᱟᱦᱟᱸ ᱠᱤ ᱯᱷᱚᱲᱚ ᱨᱮ᱾ ᱛᱚ ᱱᱩᱭ ᱵᱚᱸᱜᱟ ᱵᱩᱨᱩ ᱪᱮᱛᱟᱱ ᱨᱮ ᱟᱞᱮ ᱟᱹᱛᱩ ᱵᱟᱨ ᱴᱚᱞᱟ, ᱵᱟᱨᱚᱢᱟᱹᱲᱤᱭᱟᱹ ᱵᱟᱲᱮ ᱯᱟᱹᱦᱤ, ᱟᱹᱰᱤᱜᱟᱱ ᱯᱟᱹᱛᱭᱟᱹᱣ ᱢᱮᱱᱟᱜ ᱛᱟᱞᱮᱭᱟ, ᱡᱟᱦᱟᱸ ᱠᱤ ᱯᱷᱚᱲᱚ ᱨᱮ ᱱᱩᱭ ᱵᱚᱸᱜᱟ ᱵᱩᱨᱩ ᱪᱮᱛᱟᱱ ᱨᱮ ᱟᱞᱮ ᱯᱨᱚᱛᱮᱠ ᱵᱚᱨᱥᱚ ᱱᱚᱝᱠᱟ ᱜᱮ ᱱᱚᱣᱟ ᱴᱟᱭᱤᱢ ᱨᱮᱜᱮ ᱞᱮ ᱵᱚᱸᱜᱟᱭᱟ᱾ ᱟᱨ ᱡᱟᱦᱟᱱᱟᱜ ᱫᱩᱠ ᱵᱤᱯᱚᱫ ᱦᱤᱡᱩᱜ ᱨᱮᱦᱚᱸ ᱟᱞᱮ ᱡᱟᱦᱟᱱᱟᱜ ᱠᱚᱞᱮ ᱢᱮᱱ ᱫᱟᱨᱟᱢᱟ ᱠᱤᱞᱮ ᱨᱚᱲᱟ, ᱢᱮᱱᱠᱷᱟᱱ ᱟᱞᱮ ᱦᱚᱸ ᱚᱱᱟ ᱠᱟᱹᱴᱤᱡ ᱟᱥᱤᱥ ᱟᱞᱮ ᱞᱮ ᱧᱟᱢ ᱟᱠᱟᱫᱼᱟ᱾ ᱚᱱᱟ ᱠᱷᱟᱹᱛᱤᱨ ᱱᱚᱣᱟ ᱵᱚᱸᱜᱟ ᱫᱚ ᱱᱚᱝᱠᱟ ᱜᱮ ᱵᱚᱸᱜᱟ ᱛᱚᱸᱜᱮ ᱛᱟᱦᱮᱸ ᱠᱟᱱᱟ, ᱟᱞᱮ ᱦᱟᱯᱲᱟᱢ ᱠᱚᱠᱚ ᱫᱚᱦᱚ ᱟᱠᱟᱫᱼᱟ᱾ ᱢᱮᱫ ᱢᱩᱴᱷᱟᱹᱱ ᱠᱚ ᱵᱚᱸᱜᱟ ᱠᱚᱫᱚ ᱩᱱᱠᱩ ᱜᱮᱠᱚ ᱞᱟᱹᱭᱟᱫ ᱞᱮ ᱛᱟᱦᱮᱸᱫ ᱡᱮ, "ᱵᱟᱹᱵᱩ, ᱱᱩᱭ ᱫᱚ ᱱᱚᱝᱠᱟᱱ ᱠᱟᱱ ᱜᱮᱭᱟᱭ᱾" ᱟᱨ ᱚᱱᱠᱟ ᱜᱮᱞᱮ ᱫᱚᱦᱚ ᱟᱠᱟᱫ ᱡᱮ ᱟᱞᱮ ᱦᱚᱸ ᱵᱟᱞᱮ ᱵᱟᱲᱟᱭᱟ ᱡᱮ ᱢᱟᱨᱟᱝ ᱵᱩᱨᱩ ᱫᱚ ᱱᱚᱝᱠᱟᱱᱟᱭ ᱢᱮᱱᱛᱮ, ᱥᱮ ᱱᱚᱝᱠᱟᱱ ᱜᱮᱛᱟᱭ ᱢᱮᱫ ᱢᱩᱴᱷᱟᱹᱱ, ᱡᱮ ᱱᱚᱝᱠᱟ ᱥᱟᱵ ᱟᱠᱟᱫ, ᱱᱚᱝᱠᱟ ᱜᱚᱜ ᱟᱠᱟᱫ, ᱚᱱᱟ ᱵᱟᱞᱮ ᱧᱮᱞ ᱞᱮᱫ ᱛᱟᱦᱮᱸᱫ, ᱟᱞᱮ ᱵᱟᱞᱮ ᱵᱟᱲᱟᱭᱟ᱾ ᱡᱮ ᱟᱞᱮ ᱨᱮᱱ ᱜᱚᱲᱚᱢ ᱦᱟᱲᱟᱢ ᱟᱨ ᱤᱧ ᱵᱟᱵᱟ ᱛᱟᱠᱚ ᱠᱚ, ᱟᱞᱮ ᱨᱮᱱ ᱦᱟᱯᱲᱟᱢ ᱠᱚ, ᱟᱞᱮ ᱯᱩᱨᱩᱫᱷᱩᱞ ᱠᱚ ᱚᱠᱟ ᱠᱚᱠᱚ ᱧᱮᱞ ᱟᱹᱜᱩ ᱟᱠᱟᱫ, ᱟᱞᱮ ᱩᱱᱠᱩᱣᱟᱜ ᱧᱮᱞ ᱛᱮᱜᱮ ᱟᱞᱮ ᱱᱚᱣᱟ ᱠᱚ ᱱᱚᱝᱠᱟ ᱜᱮᱞᱮ ᱥᱟᱡᱽ ᱥᱟᱯᱲᱟᱣ ᱠᱟᱛᱮ ᱞᱮ ᱠᱚᱨᱟᱣᱮᱫᱼᱟ᱾ ᱟᱪᱪᱷᱟ, ᱟᱫᱚ ᱟᱵᱚ ᱫᱚ ᱴᱚᱞᱟ ᱨᱮ ᱡᱟᱦᱮᱨ ᱠᱚᱫᱚ ᱢᱮᱱᱟᱜ ᱛᱟᱵᱚᱱᱟ ᱥᱮ ᱵᱟᱝ? ᱦᱚᱸ, ᱡᱟᱦᱮᱨ ᱢᱮᱱᱟᱜ ᱟᱠᱟᱫ ᱜᱮ᱾ ᱟᱪᱪᱷᱟ, ᱡᱟᱦᱮᱨ ᱨᱮᱦᱚᱸ ᱛᱚ ᱟᱵᱚᱨᱮᱱ ᱢᱟᱨᱟᱝ ᱵᱩᱨᱩ ᱡᱟᱦᱮᱨ ᱨᱮᱜᱮ ᱵᱚᱱ ᱵᱚᱸᱜᱟ ᱟᱹᱠᱤᱱ ᱠᱟᱱᱟ᱾ ᱦᱚᱸ᱾ ᱩᱱᱠᱤᱱ ᱜᱮ ᱡᱩᱫᱤ ᱵᱮᱥ ᱴᱷᱤᱠ ᱵᱚᱸᱜᱟ ᱟᱹᱠᱤᱱ ᱠᱷᱟᱱ, ᱱᱩᱠᱤᱱ ᱵᱟᱝ ᱵᱚᱸᱜᱟ ᱨᱮᱦᱚᱸ ᱛᱚ ᱟᱵᱚ ᱵᱚᱱ ᱵᱚᱸᱜᱟ᱾ ᱟᱞᱮ ᱡᱮᱛᱮ ᱵᱮᱲᱮ ᱡᱟᱦᱟᱸ ᱚᱠᱟ ᱞᱮᱠᱟ ᱫᱷᱚᱨᱚ ᱡᱚ ᱟᱵᱚ ᱵᱚᱸᱜᱟ ᱤᱫᱤ ᱠᱟᱛᱮ ᱡᱮ ᱫᱷᱚᱨᱚ ᱢᱟᱜᱽ ᱥᱤᱢ ᱵᱚᱱ ᱡᱚᱢᱮᱫ ᱠᱚᱣᱟ ᱠᱤ ᱡᱟᱦᱟᱱᱟᱜ ᱢᱤᱫᱴᱮᱡ ᱡᱟᱦᱮᱨ ᱨᱮ ᱚᱠᱟ ᱞᱮᱠᱟ ᱵᱚᱸᱜᱟ ᱦᱩᱭᱩᱜ ᱠᱟᱛᱮ ᱚᱱᱠᱟ ᱜᱮ ᱦᱩᱭᱩᱜ ᱠᱟᱱᱟ᱾ ᱠᱤᱱᱛᱩ ᱱᱚᱣᱟ ᱵᱮᱲᱟ ᱨᱮᱫᱚ ᱟᱞᱮ ᱫᱚ ᱱᱚᱰᱮ ᱱᱚᱝᱠᱟ ᱜᱮᱞᱮ ᱵᱚᱸᱜᱟᱭᱟ᱾ ᱟᱫᱚ ᱱᱟᱜ ᱱᱩᱠᱤᱱ ᱵᱚᱸᱜᱟ ᱫᱚ ᱡᱟᱦᱟᱸᱭ ᱱᱟᱜ ᱛᱮᱦᱮᱧ ᱵᱚᱱ ᱵᱚᱸᱜᱟ ᱟᱠᱚ ᱠᱟᱱᱟ, ᱟᱵᱚᱨᱮᱱ ᱵᱚᱸᱜᱟ ᱵᱩᱨᱩ ᱢᱟ ᱱᱟᱜ ᱥᱮᱫᱟᱭ ᱠᱷᱚᱱ ᱟᱵᱚᱨᱮᱱ ᱫᱚ ᱵᱚᱸᱜᱟ ᱠᱚ ᱡᱟᱦᱟᱸᱭ ᱵᱚᱸᱜᱟ ᱵᱩᱨᱩ ᱩᱱᱠᱩ ᱫᱚ ᱟᱵᱚ ᱫᱚ ᱪᱟᱯᱟᱫ ᱜᱤᱰᱤ ᱠᱟᱠᱚᱣᱟ᱾ ᱢᱮᱱᱠᱷᱟᱱ ᱱᱩᱠᱩ ᱫᱚ ᱱᱟᱜ ᱱᱚᱝᱠᱟ ᱜᱮᱵᱚᱱ ᱫᱚᱦᱚ ᱠᱚᱣᱟ ᱥᱮ ᱵᱚᱸᱜᱟ ᱜᱤᱰᱤ ᱠᱟᱠᱚᱣᱟ? ᱵᱟᱝᱟ, ᱱᱚᱣᱟ ᱵᱚᱸᱜᱟ ᱯᱚᱨᱮ, ᱱᱚᱣᱟ ᱛᱮᱦᱮᱧ ᱜᱮᱞᱮ ᱵᱚᱸᱜᱟᱭᱟ, ᱛᱟᱨᱯᱚᱨᱮ ᱵᱚᱸᱜᱟ ᱯᱚᱨᱮ ᱵᱤᱥᱚᱨᱡᱚᱱ ᱦᱩᱭᱩᱜᱼᱟ, ᱜᱟᱯᱟ ᱵᱤᱥᱚᱨᱡᱚᱱ ᱦᱩᱭᱩᱜᱼᱟ᱾ ᱟᱨ ᱚᱱᱟ ᱦᱚᱸ ᱴᱟᱴᱠᱟ ᱡᱮ ᱪᱟᱯᱟᱫ ᱜᱤᱰᱤ ᱡᱮ ᱚᱱᱠᱟ ᱦᱚᱸ ᱵᱟᱝ ᱦᱩᱭᱩᱜᱼᱟ᱾ ᱚᱱᱟ 12 ᱛᱤᱛᱷᱤ ᱠᱚ ᱧᱮᱞ ᱵᱟᱲᱟ ᱠᱟᱛᱮ ᱟᱞᱮ ᱞᱮ ᱡᱟᱦᱟᱸ ᱵᱤᱥᱚᱨᱡᱚᱱᱮᱭᱟᱞᱮ, ᱟᱨ ᱤᱫᱤ ᱠᱟᱛᱮ ᱱᱟᱹᱭ ᱨᱮ ᱵᱟᱝᱠᱷᱟᱱ ᱫᱚᱨᱭᱟ ᱨᱮᱞᱮ ᱟᱹᱛᱩ ᱜᱤᱰᱤ ᱠᱤᱱᱟ᱾ ᱟᱫᱚ ᱱᱟᱜ ᱢᱩᱪᱟᱹᱫ ᱨᱮ ᱢᱤᱫᱴᱟᱝ ᱠᱟᱛᱷᱟ ᱞᱤᱧ ᱠᱩᱞᱤ ᱵᱮᱱᱟ᱾ ᱛᱚ, ᱟᱵᱚ ᱡᱚᱛᱚ ᱦᱚᱲ ᱜᱮᱵᱚᱱ ᱵᱟᱲᱟᱭᱟ ᱡᱮ ᱫᱟᱜ ᱨᱮ ᱢᱤᱫ ᱦᱚᱲ ᱪᱟᱯᱟᱫ ᱜᱤᱰᱤ ᱞᱮᱠᱷᱟᱱ ᱫᱚ ᱩᱱᱤ ᱫᱚ ᱵᱟᱭ ᱨᱟᱠᱟᱵ ᱫᱟᱲᱮᱭᱟᱜ ᱠᱷᱟᱱ ᱫᱚ ᱱᱟᱜ ᱜᱩᱡᱩᱜᱼᱟᱭ᱾ ᱢᱮᱱᱠᱷᱟᱱ ᱱᱩᱠᱩ ᱡᱩᱫᱤ ᱵᱚᱸᱜᱟ ᱵᱩᱨᱩ ᱟᱵᱚ ᱯᱟᱹᱛᱭᱟᱹᱣ ᱠᱟᱛᱮ ᱩᱱᱠᱩ ᱫᱟᱜ ᱨᱮᱵᱚᱱ ᱪᱟᱯᱟᱫ ᱜᱤᱰᱤ ᱠᱚᱣᱟ, ᱛᱚᱵᱮ ᱠᱷᱟᱱ ᱫᱚ ᱠᱟᱞᱚᱢ ᱪᱤᱠᱟᱹ ᱛᱮᱵᱚᱱ ᱵᱚᱸᱜᱟ ᱟᱠᱚᱣᱟ? ᱩᱱᱠᱩ ᱢᱟᱵᱚᱱ ᱜᱚᱡ ᱠᱮᱫ ᱠᱚᱣᱟ᱾ ᱵᱟᱝᱟ, ᱩᱱᱤ ᱟᱵᱚ ᱡᱮᱛᱮ ᱵᱚᱱ ᱵᱚᱸᱜᱟᱭᱮᱫᱼᱟ ᱪᱮ, ᱛᱚ ᱵᱚᱸᱜᱟ ᱯᱚᱨᱮ, ᱵᱚᱸᱜᱟ ᱛᱤᱱ ᱨᱮᱵᱚᱱ ᱵᱚᱸᱜᱟᱭᱮᱫᱼᱟ ᱟᱵᱚ, ᱵᱚᱸᱜᱟ ᱵᱮᱲᱟ ᱨᱮ ᱩᱱᱤ ᱢᱟ ᱫᱷᱚᱨᱟ ᱡᱟᱠ ᱟᱵᱚ ᱡᱮᱛᱮ ᱵᱮᱲᱮ, ᱟᱵᱚ ᱡᱟᱦᱟᱸ ᱵᱮᱲᱟ ᱠᱚᱨᱮ ᱜᱮ, ᱡᱟᱦᱟᱸ ᱵᱮᱲᱟ ᱨᱮ, ᱛᱚ ᱢᱤᱫᱴᱤᱡ ᱢᱟᱹᱱᱢᱤ ᱜᱮ ᱨᱩᱢᱩᱜ ᱠᱟᱱᱟᱭ, ᱛᱟᱯᱚᱨᱮ ᱩᱱᱤ ᱜᱮ ᱵᱚᱸᱜᱟᱜ ᱠᱟᱱᱟᱭ, ᱩᱱᱤ ᱜᱮ ᱫᱷᱚᱨᱟ ᱡᱟᱠ ᱜᱚᱡ ᱮᱱ ᱥᱚᱡ ᱮᱱ, ᱡᱟᱦᱟᱸ ᱩᱱᱤ ᱜᱮ ᱨᱩᱢᱩᱜ ᱠᱟᱱᱟᱭ, ᱩᱱᱤ ᱠᱤ ᱩᱱᱤ ᱦᱚᱲ ᱜᱮ ᱜᱚᱡᱚᱜ ᱠᱟᱱᱟᱭ? ᱩᱱᱤ ᱜᱚᱡ ᱦᱚᱲᱟᱜ ᱠᱟᱛᱷᱟ ᱞᱟᱹᱭ ᱫᱟᱲᱮᱭᱟᱜ ᱠᱟᱱᱟ? ᱟᱵᱚ ᱵᱚᱸᱜᱟ ᱯᱚᱨᱮ, ᱵᱚᱸᱜᱟ ᱵᱮᱲᱟ ᱨᱮᱫᱚ ᱩᱱᱤ ᱫᱚ ᱵᱚᱸᱜᱟ ᱞᱮᱠᱟ ᱜᱮᱵᱚᱱ ᱵᱚᱸᱜᱟᱭ ᱠᱟᱱᱟ᱾ ᱵᱚᱸᱜᱟ ᱪᱟᱵᱟ ᱯᱚᱨᱮ ᱫᱚ ᱩᱱᱤ ᱡᱮ ᱱᱚᱰᱮ, ᱩᱱᱤ ᱫᱚ ᱩᱱᱤᱭᱟᱜ ᱡᱟᱭᱜᱟᱭ ᱪᱟᱞᱟᱜ ᱠᱟᱱᱟ᱾ ᱤᱱᱟᱹ ᱯᱚᱨᱮ ᱫᱚ ᱚᱱᱟ ᱫᱚ, ᱚᱱᱟ ᱡᱟᱭᱜᱟ ᱨᱮᱢᱟ ᱩᱱᱤ ᱢᱟ, ᱚᱱᱟ ᱦᱚᱲᱢᱚ ᱨᱮᱢᱟ ᱩᱱᱤ ᱵᱟᱭ ᱛᱟᱦᱮᱱ ᱠᱟᱱᱟ ᱛᱚ᱾ ᱛᱚ ᱩᱱᱤ ᱫᱚ ᱮᱴᱟᱜ, ᱩᱱ ᱡᱚᱠᱷᱟ ᱫᱚ ᱵᱚᱸᱜᱟ ᱫᱚ ᱵᱟᱭ ᱛᱟᱦᱮᱱ ᱠᱟᱱᱟ᱾ ᱚᱱᱟ ᱫᱚ ᱢᱤᱫᱴᱤᱡ ᱟᱞᱮ ᱦᱚᱲ ᱥᱟᱢᱱᱟ ᱨᱮ, ᱢᱟᱱᱮ ᱦᱚᱲ ᱢᱤᱫᱴᱤᱡ ᱧᱮᱞ ᱵᱟᱠᱷᱨᱟ, ᱡᱮ ᱦᱚᱲ ᱢᱤᱫᱴᱤᱡ ᱨᱟᱹᱥᱠᱟᱹ ᱠᱚ ᱵᱩᱡᱷᱟᱹᱣᱟ ᱡᱮ ᱢᱟᱨᱟᱝ ᱵᱩᱨᱩ ᱫᱚ ᱦᱩᱭᱮᱛᱚ ᱱᱚᱝᱠᱟᱱᱟ, ᱵᱟᱝᱠᱷᱟᱱ ᱦᱩᱭᱮᱛᱚ ᱵᱟᱭ ᱱᱚᱝᱠᱟᱱᱟ᱾ ᱛᱚ ᱢᱚᱱᱮ ᱠᱚ ᱦᱚᱲ ᱠᱚ ᱨᱟᱹᱥᱠᱟᱹ ᱦᱚᱪᱚ ᱵᱟᱠᱷᱨᱟ ᱱᱚᱣᱟ ᱠᱚᱫᱚ ᱞᱮ ᱵᱮᱱᱟᱣ ᱟᱠᱟᱫ ᱠᱟᱹᱴᱤᱡ ᱟᱨ᱾ ବନାମ 11 ଷ୍ଟାର FC, 11 star. ଏବଂ ତାଙ୍କ ବିରୋଧରେ ତୃତୀୟ ମ୍ୟାଚ୍ ପ୍ରଥମ ରାଉଣ୍ଡରେ ଖେଳିବା ପାଇଁ ଆସିବେ ସାରିସନ୍ନା FC versus ଫିରଗାଁଓ FC, ଫିରଗାଁଓ। ଏବଂ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾